ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱛᱮᱦᱮᱧᱟᱜ ᱱᱚᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱱᱤᱛᱚᱜ ᱵᱟᱡᱟᱜ ᱠᱟᱱᱟ 8ᱴᱟ, 8ᱴᱟ ᱠᱷᱚᱱᱟᱜ ᱜᱮ ᱵᱷᱤᱰᱤᱭᱳᱧ ᱥᱩᱨᱩᱭᱮᱫᱟ᱾ ᱛᱚ ᱪᱮᱫ ᱤᱧ ᱞᱟᱹᱭᱟ ᱜᱚ, ᱞᱟᱹᱭ ᱛᱮᱱᱟᱜ ᱪᱮᱫ ᱦᱚᱸ ᱵᱟᱹᱱᱩᱜᱼᱟ᱾ ᱛᱚ ᱟᱞᱮ ᱫᱚ ᱢᱟᱱᱮ ᱪᱮᱫ ᱤᱧ ᱞᱟᱹᱭᱟ, ᱴᱷᱤᱠ ᱴᱷᱟᱠ ᱵᱟᱞᱮ ᱥᱚᱨᱦᱟᱭ ᱠᱟᱱᱟ, ᱢᱟᱱᱮ ᱵᱟᱝ ᱞᱮᱠᱟᱜᱮ᱾ ᱛᱚ ᱚᱠᱚᱭ ᱠᱚ ᱚᱠᱟ ᱥᱮᱫ ᱪᱮᱠᱟ ᱯᱮ ᱥᱚᱨᱦᱟᱭᱮᱱ ᱛᱟᱵᱚᱱᱟ? ᱵᱟᱞᱮ ᱥᱚᱨᱦᱟᱭ ᱫᱟᱲᱮᱭᱟᱫᱟ, ᱪᱮᱫᱟᱜ ᱥᱮ ᱥᱚᱨᱦᱟᱭ ᱢᱟᱱᱮ ᱡᱮᱫᱤᱱ ᱠᱚ ᱡᱟᱜᱟᱣ ᱟᱠᱟᱫ ᱠᱚᱣᱟ ᱰᱟᱝᱨᱤ, ᱛᱟᱨᱯᱚᱨᱮᱨ ᱫᱤᱱ ᱜᱮ ᱟᱞᱮ ᱵᱚᱝᱥᱚ ᱨᱤᱱᱤᱡ ᱢᱤᱫᱴᱮᱱ ᱠᱟᱠᱩ ᱦᱚᱲᱮ ᱜᱚᱛᱚᱭᱮᱱᱟ᱾ ᱛᱚ ᱦᱚᱴᱟᱛ ᱠᱚᱨᱮ ᱦᱩᱭᱱᱟ, ᱠᱚᱨᱟᱣ ᱛᱮᱱᱟᱜ ᱪᱮᱫ ᱦᱚᱸ ᱵᱟᱹᱱᱩᱜᱼᱟ᱾ ᱛᱚ ᱩᱱᱤ ᱱᱤᱭᱮ ᱜᱮ ᱢᱟᱱᱮ ᱵᱟᱨᱥᱤᱧ ᱫᱷᱚᱨᱮ ᱫᱚ ᱛᱟᱦᱮᱸ ᱦᱩᱭᱱᱟ᱾ ᱛᱚ ᱩᱱᱤ ᱩᱰᱩᱝ ᱠᱮᱫᱮᱭᱟᱠᱚ, ᱛᱟᱨᱯᱚᱨᱮ ᱩᱱᱤᱭᱟᱜ ᱠᱟᱹᱢᱤ ᱠᱚ ᱦᱩᱭᱱᱟ᱾ ᱦᱚᱞᱟ ᱛᱮᱞ ᱱᱟᱦᱟᱱ ᱦᱩᱭᱱᱟ, ᱢᱟᱱᱮ ᱦᱚᱞᱟ ᱛᱮᱞ ᱱᱟᱦᱟᱱ ᱯᱚᱨᱮ ᱜᱮ ᱱᱚᱜᱼᱚᱭ ᱛᱮᱦᱮᱧ ᱱᱟᱹᱠᱤᱡ ᱥᱟᱯᱷᱟ ᱦᱩᱭ ᱠᱟᱱᱟ᱾ ᱛᱮᱦᱮᱧ ᱱᱟᱹᱠᱤᱡ ᱥᱟᱯᱷᱟ ᱦᱩᱭ ᱠᱟᱱᱟ, ᱢᱟᱱᱮ ᱛᱮᱦᱮᱧ ᱠᱷᱚᱱᱟᱜ ᱫᱚ ᱥᱩᱱᱩᱢ ᱠᱚ ᱢᱟᱱᱮ ᱱᱟᱹᱠᱤᱡ ᱠᱚ ᱜᱟᱱᱚᱜ ᱠᱟᱱᱟ, ᱵᱟᱠᱷᱟᱱ ᱦᱚᱞᱟ ᱦᱟᱹᱨᱤᱡ ᱫᱚ ᱯᱩᱨᱟᱹ ᱱᱚᱝᱠᱟ ᱜᱮᱞᱮ ᱢᱟᱱᱮ ᱵᱤᱱᱟᱹ ᱥᱟᱵᱚᱱ ᱥᱩᱱᱩᱢ ᱛᱮ ᱛᱟᱦᱮᱸ ᱦᱩᱭ ᱞᱮᱱᱟ᱾ ᱛᱚ ᱯᱩᱨᱟᱹ ᱥᱚᱨᱦᱟᱭ ᱞᱮᱠᱟᱱ ᱫᱤᱱ ᱨᱮᱜᱮ ᱱᱚᱝᱠᱟ ᱦᱩᱭᱱᱟ, ᱛᱚ ᱠᱚᱨᱟᱣ ᱛᱮᱱᱟᱜ ᱪᱮᱫ ᱦᱚᱸ ᱵᱟᱹᱱᱩᱜᱼᱟ᱾ ᱟᱹᱰᱤ ᱢᱟᱱᱮ ᱪᱮᱫ ᱤᱧ ᱞᱟᱹᱭᱟ, ᱟᱹᱰᱤ ᱠᱷᱟᱨᱟᱯ, ᱟᱹᱰᱤ ᱠᱷᱟᱨᱟᱯ ᱫᱤᱱ ᱥᱮᱴᱮᱨ, ᱟᱹᱰᱤ ᱠᱷᱟᱨᱟᱯ᱾ ᱯᱚᱨᱚᱵᱽ ᱞᱮᱠᱟᱱ ᱫᱤᱱ ᱨᱮ ᱱᱚᱝᱠᱟ ᱜᱷᱚᱴᱚᱱᱟ ᱜᱷᱚᱴᱟᱜᱼᱟ ᱢᱮᱱᱛᱮ ᱚᱠᱚᱭ ᱦᱚᱸ ᱵᱷᱟᱵᱟ ᱛᱮᱦᱚᱸ ᱵᱟᱞᱮ ᱧᱟᱢ ᱠᱟᱫᱟ, ᱪᱮᱫᱟᱜ ᱥᱮ ᱵᱷᱟᱜᱮ ᱦᱚᱲ ᱜᱮ᱾ ᱢᱟᱱᱮ ᱫᱟᱜ ᱥᱮᱱᱟᱱ ᱛᱟᱦᱮᱸᱜ ᱟᱭ ᱧᱤᱫᱟᱹ ᱵᱮᱲᱟ ᱞᱟᱹᱭ ᱫᱟᱠᱚ, ᱛᱚ ᱵᱷᱟᱜᱮ ᱜᱮ ᱛᱟᱦᱮᱸ ᱞᱮᱱ ᱛᱟᱦᱮᱸᱜ, ᱥᱮᱛᱟᱜ ᱫᱚ ᱫᱟᱬᱟ ᱵᱟᱲᱟ ᱟᱠᱟᱫᱼᱟᱭ, ᱛᱚ ᱛᱟᱨᱯᱚᱨᱮ ᱩᱱᱤ ᱯᱟᱨᱠᱚᱢ ᱨᱮ ᱡᱤᱨᱟᱹᱜ ᱠᱟᱱ ᱛᱟᱦᱮᱸᱜ, ᱤᱱᱠᱟᱹ ᱨᱮᱜᱮ ᱟᱡᱮᱫ ᱟᱠᱟᱱᱟᱭ᱾ ᱠᱚᱯᱟᱞ ᱜᱮ ᱠᱷᱟᱨᱟᱯ᱾ ᱚᱱᱟ ᱠᱷᱟᱹᱛᱤᱨ ᱜᱮ ᱯᱤᱴᱷᱟᱹ ᱠᱚᱦᱚᱸ ᱪᱮᱫ ᱦᱚᱸ ᱵᱟᱞᱮ ᱛᱮᱭᱟᱨ ᱫᱟᱲᱮ ᱠᱟᱣᱫᱟ᱾ ᱛᱚ ᱯᱤᱴᱷᱟᱹ ᱞᱟᱴᱷᱟ ᱪᱮᱫ ᱦᱚᱸ ᱵᱟᱞᱮ ᱛᱮᱭᱟᱨ ᱟᱠᱟᱫᱟ᱾ ᱛᱮᱦᱮᱧ ᱠᱷᱚᱱᱟᱜ ᱫᱚ ᱡᱚᱢ ᱜᱟᱱᱚᱜᱼᱟ ᱦᱟᱸᱜ, ᱦᱚᱞᱟ ᱡᱮᱦᱮᱛᱩ ᱛᱮᱞ ᱱᱟᱦᱟᱱ ᱦᱩᱭ ᱠᱟᱱᱟ᱾ ᱫᱮᱠᱷᱟ ᱡᱟᱠ ᱛᱤᱨᱮ ᱡᱩᱫᱤ ᱴᱟᱭᱤᱢ ᱤᱧ ᱧᱟᱢ ᱠᱷᱟᱱ ᱵᱟᱹᱵᱩᱧ ᱯᱤᱴᱷᱟᱹ ᱟᱭᱟ, ᱟᱨ ᱵᱟᱹᱵᱩ ᱨᱟᱜ ᱮᱫᱟᱭ ᱡᱮ ᱯᱤᱴᱷᱟᱹᱭ ᱢᱮ ᱢᱟ, ᱯᱤᱴᱷᱟᱹᱭ ᱢᱮ ᱢᱟ᱾ ᱜᱤᱫᱽᱨᱟᱹ ᱛᱚ, ᱜᱤᱫᱽᱨᱟᱹ ᱚᱲᱟᱜ, ᱟᱨ ᱩᱱᱤ ᱫᱚ ᱪᱮᱫ ᱮ ᱵᱟᱲᱟᱭᱟ ᱦᱟᱸᱜ, ᱚᱠᱚᱭ ᱜᱩᱡᱩᱜ ᱠᱟᱱᱟᱭ ᱥᱮ ᱵᱟᱭ ᱜᱩᱡᱩᱜ ᱠᱟᱱᱟ, ᱜᱤᱫᱽᱨᱟᱹ ᱫᱚ ᱵᱟᱠᱚ ᱵᱟᱲᱟᱭᱟ᱾ ᱛᱚ ᱧᱩ ᱦᱩᱭ ᱠᱟᱱᱟ, ᱡᱟᱦᱟᱸᱭ ᱠᱚ ᱟᱹᱣᱨᱤ ᱠᱚ ᱧᱩᱭ ᱛᱟᱞᱮ ᱚᱲᱟᱜ ᱦᱚᱲ, ᱩᱱᱠᱩ ᱱᱚᱣᱟ ᱪᱟ ᱟᱨ ᱱᱚᱣᱟ᱾ ᱛᱚ ᱜᱤᱫᱽᱨᱟᱹ ᱨᱮᱫᱚ ᱱᱩᱱᱟᱹᱜ ᱢᱟᱨᱟᱝ ᱢᱟᱨᱟᱝ ᱫᱚ ᱵᱟᱝ ᱧᱟᱢᱚᱜᱼᱟ, ᱟᱨ ᱱᱚᱰᱮᱧ ᱧᱮᱞ ᱮᱫᱟ ᱡᱮ ᱵᱤᱨᱟᱴ ᱢᱟᱨᱟᱝ ᱢᱟᱨᱟᱝ, ᱱᱚᱣᱟ ᱢᱤᱫᱴᱮᱱ ᱜᱮ 5 ᱴᱟᱠᱟ ᱠᱟᱛᱮ, ᱠᱤᱱᱛᱩ ᱟᱹᱰᱤ ᱢᱚᱴᱟ ᱢᱚᱴᱟ ᱜᱮᱭᱟ᱾ ᱟᱨ ᱱᱚᱰᱮ ᱟᱞᱮ ᱥᱩᱨ ᱨᱮᱜᱮ ᱱᱚᱰᱮ ᱵᱮᱱᱟᱣ ᱟᱠᱚ, ᱚᱸᱰᱮ ᱠᱷᱚᱱᱟᱜ ᱜᱮ ᱢᱚᱱᱮ ᱫᱚᱞᱮ ᱤᱫᱤᱭᱟᱞᱮ, ᱫᱟᱨᱩᱱ ᱴᱮᱥᱴ ᱱᱚᱣᱟ᱾ ᱟᱨ ᱥᱤᱸᱫᱩᱨ ᱫᱚ ᱦᱟᱸᱜ ᱵᱟᱝ ᱥᱤᱸᱫᱩᱨ ᱦᱟᱛᱟᱲ ᱦᱩᱭᱩᱜᱼᱟ, ᱪᱮᱫᱟᱜ ᱥᱮ ᱱᱟᱹᱭ ᱛᱮ ᱦᱟᱸᱜ ᱵᱟᱝ ᱤᱫᱤ ᱯᱚᱨᱡᱚᱱᱛᱚ᱾ ᱵᱟᱝ ᱥᱤᱸᱫᱩᱨ ᱫᱚ ᱦᱟᱸᱜ ᱵᱟᱝ ᱜᱟᱱᱚᱜ ᱛᱟᱞᱮᱭᱟ᱾ ᱛᱤᱱᱟᱹᱜ ᱫᱤᱱ ᱦᱟᱸᱜ, ᱡᱚᱛᱚ ᱫᱤᱱ ᱦᱟᱸᱜ ᱱᱟᱹᱭᱛᱮ ᱵᱟᱠᱚ ᱤᱫᱤᱭᱮᱭᱟ ᱠᱟᱠᱩ, ᱛᱚᱛᱚ ᱫᱤᱱ ᱦᱟᱸᱜ ᱥᱤᱸᱫᱩᱨ ᱫᱚ ᱵᱟᱝ ᱜᱟᱱᱚᱜᱼᱟ᱾ ᱥᱩᱫᱷᱩ ᱱᱟᱹᱠᱤᱡ ᱠᱚᱜᱮ ᱜᱟᱱ ᱦᱟᱛᱟᱲᱚᱜ ᱠᱟᱱᱟ, ᱱᱟᱹᱠᱤᱡ ᱠᱚ, ᱥᱩᱱᱩᱢ ᱥᱟᱵᱚᱱ ᱠᱚ, ᱱᱤᱭᱟᱹ ᱴᱩᱠᱩ ᱜᱮ᱾ ᱟᱨ ᱢᱮᱥᱤᱱ ᱥᱟᱰᱮ ᱯᱮ ᱟᱸᱡᱚᱢᱮᱫ ᱜᱮᱭᱟ, ᱫᱟᱞᱮᱫᱼᱟ ᱠᱚ ᱦᱩᱲᱩ, ᱪᱮᱫᱟᱜ ᱥᱮ ᱮᱢᱱᱤ ᱛᱮᱜᱮ ᱱᱤᱛᱚᱜ ᱫᱚ ᱡᱚᱛᱚ ᱦᱚᱲᱟᱜ ᱜᱮ ᱦᱩᱲᱩ ᱵᱤᱞᱤ ᱠᱟᱱᱟ᱾ ᱦᱩᱲᱩ ᱢᱟᱱᱮ ᱯᱨᱟᱭ ᱜᱮ, ᱯᱨᱟᱭ ᱞᱮᱠᱟ ᱜᱮ ᱡᱚᱛᱚ ᱦᱚᱲᱟᱜ ᱜᱮ ᱦᱩᱲᱩ ᱵᱤᱞᱤ ᱪᱟᱵᱟ ᱟᱠᱟᱱᱟ᱾ ᱛᱚ ᱠᱟᱹᱢᱤ ᱫᱤᱱ ᱮᱢᱱᱤ ᱛᱮᱜᱮ, ᱟᱨ ᱛᱟᱨ ᱟᱵᱟᱨ ᱯᱚᱨᱚᱵᱽ, ᱮᱢᱱᱤ ᱛᱮᱜᱮ ᱡᱚᱛᱚ ᱦᱚᱲᱟᱜ ᱦᱩᱲᱩ ᱵᱤᱞᱤ ᱠᱟᱱᱟ, ᱛᱟᱨ ᱟᱵᱟᱨ ᱯᱚᱨᱚᱵᱽ, ᱟᱨ ᱯᱚᱨᱚᱵᱽ ᱞᱮᱠᱟᱱ ᱫᱤᱱ ᱨᱮ ᱱᱚᱝᱠᱟ ᱫᱩᱨᱜᱷᱚᱴᱚᱱᱟ ᱜᱷᱚᱴᱟᱣ ᱮᱱᱟ ᱟᱞᱮᱭᱟᱜ ᱵᱚᱝᱥᱚ ᱨᱮ᱾ ᱛᱚ ᱡᱚᱛᱚ ᱦᱚᱲᱟᱜ ᱜᱮ ᱜᱚᱴᱟ ᱠᱷᱟᱹᱨᱟᱹᱭ, ᱜᱚᱴᱟ ᱵᱟᱹᱫᱽ ᱦᱩᱲᱩ ᱠᱚ, ᱚᱠᱚᱭ ᱫᱚ ᱤᱨ ᱠᱟᱫᱟ ᱠᱚ, ᱚᱠᱚᱭ ᱫᱚ ᱟᱹᱣᱨᱤ ᱠᱚ ᱛᱚᱞᱟ, ᱚᱠᱚᱭ ᱫᱚᱠᱚ ᱟᱹᱜᱩ ᱠᱟᱜᱼᱟ ᱠᱷᱟᱹᱨᱟᱹᱭ ᱨᱮ᱾ ᱢᱮᱥᱤᱱ ᱥᱟᱰᱮ ᱯᱮ ᱟᱸᱡᱚᱢᱮᱫ ᱜᱮᱭᱟ, ᱫᱟᱞ ᱫᱟᱠᱚ ᱠᱟᱠᱩ ᱛᱟᱠᱚ ᱯᱟᱥᱮᱨ ᱚᱲᱟᱜ ᱨᱮ᱾ ᱟᱞᱮ ᱫᱚ ᱟᱹᱣᱨᱤ ᱞᱮ ᱟᱹᱜᱩᱭᱟ᱾ ᱛᱚᱞ ᱞᱮ ᱢᱮᱱ ᱠᱟᱜ ᱠᱚᱣᱟ, ᱤᱨ ᱠᱟᱫᱟ ᱠᱚ, ᱛᱚᱞ, ᱢᱟᱱᱮ ᱛᱚᱞ ᱦᱚᱪᱚᱭ ᱫᱟᱠᱚ᱾ ᱚᱠᱟᱧ ᱪᱚᱭ᱾ ᱛᱚ ᱱᱚᱜᱼᱚᱭ ᱤᱭᱟᱹ ᱛᱟᱹᱠᱤᱱ ᱠᱤᱱ ᱵᱤᱫᱟᱹᱭᱚᱜ ᱠᱟᱱᱟ᱾ ᱛᱚ ᱮᱱᱟᱝ ᱨᱮᱠᱤᱱ ᱦᱮᱡ ᱞᱮᱱ ᱛᱟᱦᱮᱸᱜᱼᱟ᱾ ᱵᱟᱹᱵᱩ ᱚᱠᱟᱧ ᱪᱚᱭ᱾ ᱦᱟᱱᱟ ᱫᱷᱟᱨᱮ ᱢᱚᱱᱮ ᱦᱚᱭ᱾ ᱵᱟᱹᱵᱩ ᱩᱱᱠᱩ ᱫᱷᱟᱨᱮ ᱪᱟᱞᱟᱣ ᱠᱟᱱᱟ, ᱠᱟᱠᱩ ᱛᱟᱠᱚ ᱫᱷᱟᱨᱮ ᱯᱟᱸᱡᱟᱭᱮ ᱠᱟᱱᱟ ᱠᱤᱱ᱾ ᱛᱚ ᱤᱭᱟᱹ ᱛᱟᱹᱠᱤᱱ ᱠᱤᱱ ᱦᱮᱡ ᱞᱮᱱᱟ, ᱟᱞᱮ ᱢᱟ ᱚᱱᱮ ᱢᱮᱛᱟᱜ ᱯᱤᱧ ᱫᱩᱨᱜᱷᱚᱴᱚᱱᱟ ᱜᱷᱚᱴᱟᱣ ᱠᱟᱱᱟ, ᱯᱤᱴᱷᱟᱹ ᱞᱟᱴᱷᱟ ᱪᱮᱫ ᱦᱚᱸ ᱵᱟᱞᱮ ᱵᱮᱱᱟᱣ ᱫᱟᱲᱮ ᱠᱟᱣᱫᱟ᱾ ᱛᱚ ᱤᱭᱟᱹ ᱛᱟᱹᱠᱤᱱ ᱜᱮ ᱯᱤᱴᱷᱟᱹ ᱵᱮᱱᱟᱣ ᱠᱟᱛᱮ ᱠᱤᱱ ᱟᱹᱜᱩ ᱞᱮᱫ ᱛᱟᱦᱮᱸᱫ ᱵᱟᱹᱵᱩ ᱞᱟᱹᱜᱤᱫ᱾ ᱟᱨ ᱮᱢᱱᱤ ᱛᱮᱜᱮ ᱢᱟ ᱨᱩᱣᱟᱹᱜ ᱠᱟᱱᱟ ᱧᱮᱞ ᱦᱚᱸ ᱧᱮᱞ, ᱟᱨ ᱯᱤᱴᱷᱟᱹ ᱠᱚᱠᱤᱱ ᱟᱹᱜᱩ ᱦᱚᱴᱚ ᱞᱟᱫ ᱛᱟᱦᱮᱸᱫ, ᱚᱱᱟᱜᱮ᱾ ᱦᱟᱱᱟ ᱫᱷᱟᱨᱮ᱾ ᱦᱚᱸ, ᱱᱚᱰᱮ ᱦᱟᱹᱨᱤᱡ ᱜᱮ᱾ ᱡᱟᱛᱨᱟ ᱨᱮ ᱦᱤᱡᱩᱜ ᱵᱤᱱ, ᱡᱟᱛᱨᱟ ᱨᱮ᱾ ᱡᱟᱛᱨᱟ ᱨᱮ᱾ ᱜᱟᱯᱟ ᱞᱮ ᱪᱟᱞᱟᱜᱼᱟ ᱛᱟᱨᱟᱥᱤᱧ, ᱢᱮᱭᱟᱝ ᱥᱠᱩᱞ ᱠᱷᱩᱞᱟᱹᱜ ᱠᱟᱱᱟ᱾ ᱟᱯᱮ ᱫᱚ ᱡᱟ ᱱᱤᱥᱛᱟᱹᱨ ᱨᱮ ᱦᱮᱱᱟᱜ ᱯᱮᱭᱟ ᱥᱮ᱾ ᱠᱟᱠᱩ ᱛᱟᱠᱚ ᱠᱷᱚᱲ ᱠᱚ ᱫᱟᱞ ᱫᱟ, ᱚᱱᱛᱮ ᱨᱮ ᱞᱟᱫᱟᱭ ᱠᱟᱱᱟ ᱠᱚ ᱤᱧ ᱜᱮ᱾ ᱵᱚᱛᱚᱨ ᱛᱮ ᱨᱚᱲ ᱵᱟᱯᱮ ᱨᱚᱲ ᱮᱫᱟ᱾ ᱢᱟ ᱛᱟᱦᱞᱮ, ᱦᱮᱸ᱾ ᱢᱟ, ᱫᱚᱢᱮ ᱠᱟᱹᱢᱤ ᱡᱚᱝ ᱯᱮ᱾ ᱢᱟ, ᱴᱟᱴᱟ᱾ ᱛᱟᱹᱞᱤᱧ᱾ ᱛᱚ, ᱚᱱᱟᱜᱮ ᱭᱳ ᱞᱟᱹᱭᱮᱫ ᱛᱟᱦᱮᱸᱜ ᱟᱭ, ᱛᱟᱦᱞᱮ, ᱢᱟᱱᱮ, ᱟᱯᱮ ᱢᱟ ᱱᱚᱝᱠᱟ ᱦᱩᱭᱮᱱ ᱛᱟᱯᱮᱭᱟ, ᱪᱮᱫ ᱦᱚᱸ ᱵᱟᱯᱮ ᱛᱮᱭᱟᱨ ᱫᱟᱲᱮ ᱠᱟᱣᱫᱟ, ᱟᱨ ᱵᱟᱹᱵᱩ ᱢᱮᱱᱟᱭᱟ ᱡᱮᱦᱮᱛᱩ, ᱛᱚ ᱛᱟᱦᱞᱮ ᱧᱮᱞ ᱦᱚᱸ ᱧᱮᱞᱤᱧ ᱪᱟᱞᱟᱜᱼᱟ ᱟᱨ ᱡᱟᱦᱟᱱᱟᱜ ᱜᱮ ᱛᱮᱭᱟᱨ ᱠᱟᱛᱮᱧ ᱤᱫᱤᱭᱟ, ᱡᱮᱦᱮᱛᱩ ᱥᱚᱨᱦᱟᱭ ᱞᱮᱠᱟᱱ ᱫᱤᱱ ᱨᱮ᱾ ᱟᱫᱚ ᱪᱤᱠᱟᱹᱭᱟᱢ, ᱦᱚᱴᱟᱛ ᱜᱮ ᱫᱩᱨᱜᱷᱚᱴᱚᱱᱟ ᱜᱷᱚᱴᱟᱣ ᱜᱚᱫ ᱮᱱᱟ, ᱵᱟᱝ ᱡᱷᱤ? ᱦᱚᱴᱟᱛ ᱦᱩᱭᱮᱱᱟ᱾ ᱡᱷᱤ ᱫᱩᱲᱩᱵ ᱟᱠᱟᱱᱟ, ᱦᱚᱴᱟᱛ ᱜᱮ ᱦᱩᱭᱱᱟ ᱱᱚᱣᱟ ᱜᱷᱚᱴᱚᱱᱟ ᱫᱚ, ᱵᱟᱠᱷᱟᱱ ᱡᱚᱛᱚ ᱦᱚᱲ ᱜᱮᱵᱚᱱ ᱛᱮᱭᱟᱨ ᱞᱮᱱᱟ ᱨᱟᱹᱥᱠᱟᱹ ᱜᱮ, ᱥᱚᱨᱦᱟᱭ ᱵᱚᱞᱮ ᱠᱟᱛᱷᱟ᱾ ᱛᱚ ᱚᱱᱟᱜᱮ ᱭᱳ ᱦᱮᱡ ᱞᱮᱱ ᱛᱟᱦᱮᱸᱜᱼᱟᱭ᱾ ᱡᱟᱦᱟᱸ ᱛᱤᱱᱟᱹᱜ ᱜᱮ ᱟᱹᱜᱩ ᱦᱚᱴᱚ ᱠᱟᱫᱟᱭ ᱛᱮᱭᱟᱨ ᱠᱟᱛᱮᱫ᱾ ᱡᱚᱢ ᱦᱩᱭᱱᱟ᱾ ᱟᱨ ᱛᱮᱦᱮᱧ ᱫᱚ ᱡᱚᱢ ᱦᱚᱸ ᱜᱟᱱᱚᱜ ᱛᱟᱞᱮᱭᱟ, ᱛᱮᱦᱮᱧ ᱠᱷᱚᱱᱟᱜ ᱜᱮ᱾ ᱦᱚᱞᱟ ᱛᱤᱞ ᱱᱟᱦᱟᱱ ᱦᱩᱭ ᱠᱟᱱᱟ ᱛᱚ, ᱛᱮᱦᱮᱧ ᱠᱷᱚᱱᱟᱜ ᱜᱮ ᱡᱚᱛᱚ ᱠᱤᱪᱷᱩ, ᱢᱟᱱᱮ ᱥᱩᱱᱩᱢ, ᱥᱟᱵᱚᱱ, ᱢᱚᱥᱞᱟ ᱯᱟᱹᱛᱤ ᱡᱚᱢ ᱫᱚ ᱛᱮᱦᱮᱧ ᱠᱷᱚᱱᱟᱜ ᱜᱮ ᱜᱟᱱᱚᱜ ᱠᱟᱱᱟ᱾ ᱟᱨ ᱯᱚᱨᱚᱵᱽ ᱞᱮᱠᱟᱱ ᱫᱤᱱ ᱨᱮ ᱛᱚ, ᱚᱱᱟ ᱠᱷᱟᱹᱛᱤᱨ ᱦᱟᱹᱭ ᱯᱷᱟᱹᱭ ᱠᱟᱹᱢᱤ ᱠᱚᱦᱚᱸ ᱪᱩᱠᱟᱹᱣ ᱦᱩᱭᱱᱟ ᱞᱚᱜᱚᱱ ᱜᱮ᱾ ᱢᱤᱫ ᱧᱤᱫᱟᱹ ᱵᱷᱤᱛᱤᱨ ᱛᱮ ᱯᱩᱨᱟᱹ ᱫᱚᱦᱚᱱ ᱦᱩᱭ ᱠᱟᱱᱟ᱾ ᱢᱤᱫ ᱧᱤᱫᱟᱹ ᱵᱷᱤᱛᱤᱨ ᱛᱮ ᱠᱟᱠᱩ ᱦᱚᱴᱟᱜ ᱫᱚᱦᱚᱱ ᱠᱟᱫᱮᱭᱟᱞᱮ, ᱟᱨ ᱥᱮᱛᱟᱜ ᱛᱚᱨᱟ ᱠᱷᱚᱱᱟᱜ ᱜᱮ ᱠᱟᱹᱢᱤ ᱠᱚ ᱥᱟᱵ ᱟᱠᱟᱫᱟ, ᱦᱮᱸ ᱥᱮ? ᱦᱮᱸ, ᱥᱮᱛᱟᱜ ᱛᱚᱨᱟ ᱠᱷᱚᱱᱟᱜ ᱜᱮ ᱠᱟᱹᱢᱤ ᱠᱚᱠᱚ ᱥᱟᱵ ᱟᱠᱟᱫᱟ, ᱛᱤᱞ ᱱᱟᱦᱟᱱ ᱠᱚ ᱦᱩᱭ ᱩᱛᱟᱹᱨ ᱟᱠᱟᱱᱟ᱾ ᱦᱚᱞᱟ ᱛᱮᱜᱮ ᱡᱷᱚᱛᱚ ᱠᱚᱢᱯᱞᱤᱴ, ᱛᱮᱦᱮᱧ ᱠᱷᱚᱱᱟᱜ ᱜᱮ ᱚᱲᱟᱜ ᱠᱚ ᱜᱮᱡ ᱜᱩᱨᱤᱡ ᱡᱷᱚᱛᱚ ᱜᱮ ᱠᱚᱢᱯᱞᱤᱴ᱾ ᱚᱱᱟ ᱛᱮᱜᱮ ᱟᱫᱚ ᱢᱚᱱᱮ ᱠᱚᱦᱚᱸ ᱠᱷᱟᱨᱟᱯ ᱜᱮ ᱵᱩᱡᱷᱟᱹᱜ ᱠᱟᱱᱟ, ᱢᱟᱱᱮ ᱥᱮᱨᱚᱠᱚᱢ ᱠᱳᱱᱳ ᱯᱷᱩᱨᱛᱤ ᱜᱮ ᱵᱟᱝ ᱱᱤᱭᱟᱹ ᱫᱷᱟᱣ ᱥᱚᱦᱨᱟᱭ ᱫᱚ᱾ ᱛᱚ ᱛᱮᱦᱮᱧ ᱠᱷᱚᱱᱟᱜ ᱜᱮ ᱱᱚᱣᱟ ᱵᱚᱦᱚᱜ ᱠᱚᱫᱚ ᱱᱟᱹᱠᱤ ᱦᱩᱭ ᱠᱟᱱᱟ᱾ ᱴᱷᱤᱠ ᱜᱮᱭᱟ ᱛᱚᱵᱮ, ᱱᱤᱭᱟᱹ ᱜᱮ᱾ ᱢᱟ ᱡᱷᱤ, ᱪᱮᱫ ᱠᱚᱵᱤᱱ ᱞᱟᱹᱭᱟ? ᱢᱚᱱᱮ ᱵᱟᱹᱲᱤᱡ ᱞᱟᱹᱭ ᱢᱮ᱾ ᱵᱷᱟᱜᱮ ᱞᱮᱠᱟ ᱜᱮ ᱵᱟᱞᱮ ᱥᱚᱨᱦᱟᱭ ᱫᱟᱲᱮᱭᱟᱫᱟ᱾ ᱵᱟᱞᱮ ᱥᱚᱨᱦᱟᱭ ᱫᱟᱲᱮᱭᱟᱫᱟ ᱵᱷᱟᱜᱮ ᱞᱮᱠᱟ ᱜᱮ᱾ ᱪᱤᱠᱟᱹᱭᱟᱞᱮ ᱫᱩᱠ ᱪᱮᱛᱟᱱ ᱨᱮᱫᱚ? ᱫᱩᱠ ᱪᱮᱛᱟᱱ ᱨᱮᱞᱮ ᱫᱩᱠ ᱮᱱᱟ᱾ ᱫᱩᱠ ᱪᱮᱛᱟᱱ ᱨᱮ ᱫᱩᱠ, ᱯᱚᱨᱚᱵᱽ ᱞᱮᱠᱟᱱ ᱞᱮ ᱫᱩᱠ ᱮᱱᱟ᱾